ᱜᱟᱛᱮ ᱠᱚ, ᱛᱮᱦᱮᱧ ᱪᱟᱞᱟᱣ ᱦᱩᱭᱩᱜ ᱞᱟᱹᱜᱤᱫ ᱯᱨᱮᱠᱴᱤᱥ, ᱚᱱᱟᱛᱮ ᱥᱮᱛᱟᱜ ᱥᱮᱛᱟᱜ 5 ᱵᱟᱡᱮ ᱚᱠᱛᱚ ᱨᱮ ᱥᱮᱛᱟᱜ ᱵᱮᱲᱟ ᱨᱮᱱᱟᱜ ᱨᱮᱭᱟᱲ ᱦᱟᱣᱟ ᱡᱚᱢ ᱡᱚᱢ ᱛᱮ ᱥᱮᱴᱮᱨ ᱦᱩᱭᱱᱟ ᱪᱚᱱᱫᱨᱚᱠᱳᱱᱟ ᱨᱳᱰ ᱨᱮᱞ ᱥᱴᱮᱥᱚᱱ, ᱡᱟᱦᱟᱸ ᱫᱚ ᱟᱞᱮ ᱚᱲᱟᱜ ᱠᱷᱚᱱ 5 ᱠᱤᱢᱤ ᱫᱩᱨ ᱜᱮᱭᱟ᱾ ᱟᱨ ᱱᱤᱛᱚᱜ ᱫᱚ ᱚᱱᱟ ᱥᱴᱮᱥᱚᱱ ᱠᱷᱚᱱ ᱳᱵᱷᱟᱨ ᱵᱨᱤᱡᱽ ᱠᱷᱚᱱ ᱵᱷᱤᱭᱩ ᱧᱮᱞ ᱦᱩᱭᱩᱜ ᱠᱟᱱᱟ, ᱡᱟᱦᱟᱸ ᱫᱚ ᱦᱚᱸᱜᱼᱚ ᱱᱚᱝᱠᱟ ᱧᱮᱞᱚᱜᱼᱟ᱾ ᱟᱨ ᱚᱱᱟ ᱥᱟᱶᱛᱮ ᱨᱮᱭᱟᱲ ᱦᱚᱭ ᱦᱚᱸᱭ ᱮᱢᱟᱜ ᱠᱟᱱᱟ᱾ ᱠᱤᱪᱷᱩ ᱠᱷᱚᱱ ᱯᱚᱨᱮ ᱤᱧ ᱨᱮᱱ ᱴᱤᱢᱢᱮᱴ ᱮ ᱦᱮᱡ ᱮᱱᱟ ᱢᱤᱫᱴᱟᱝ, ᱟᱨ ᱟᱹᱞᱤᱧ ᱵᱟᱱᱟ ᱦᱚᱲ ᱛᱮ ᱴᱨᱮᱱ ᱠᱟᱹᱴᱤᱡ ᱣᱮᱴ ᱦᱩᱭᱩᱜ ᱛᱟᱹᱞᱤᱧᱟ, ᱪᱮᱫᱟᱜ ᱥᱮ ᱛᱮᱦᱮᱧ ᱜᱟᱯᱟ ᱫᱚ ᱴᱨᱮᱱ ᱠᱟᱹᱴᱤᱡ ᱞᱮᱴ ᱮᱜ ᱟᱭ᱾ ᱟᱨ ᱱᱚᱰᱮ ᱞᱟᱜᱟᱛᱟᱨ 45 ᱢᱤᱱᱤᱴ ᱞᱮᱠᱟ ᱣᱮᱴ ᱠᱟᱛᱮ ᱯᱷᱟᱭᱱᱟᱞᱤ ᱱᱚᱰᱮ ᱴᱨᱮᱱ ᱦᱮᱡ ᱮᱱᱟ᱾ ᱟᱨ ᱱᱤᱛᱚᱜ ᱡᱟᱦᱟᱸ ᱞᱮᱠᱟ ᱴᱨᱮᱱ ᱨᱮᱧ ᱫᱮᱡ ᱮᱱᱟ, ᱟᱨ ᱞᱳᱠᱟᱞ ᱴᱨᱮᱱ ᱠᱷᱟᱹᱛᱤᱨ ᱛᱮ ᱛᱤᱸᱜᱩ ᱠᱟᱛᱮ ᱜᱮ ᱪᱟᱞᱟᱣ ᱦᱩᱭᱮᱱ ᱛᱟᱹᱞᱤᱧᱟ᱾ ᱟᱨ ᱚᱸᱰᱮ ᱟᱬᱜᱚ ᱠᱟᱛᱮ ᱟᱹᱞᱤᱧ ᱢᱤᱫᱴᱮᱱ ᱴᱳᱴᱳ ᱞᱤᱧ ᱥᱟᱵ ᱠᱮᱫᱟ, ᱟᱨ ᱪᱟᱞᱟᱣ ᱠᱟᱛᱮ ᱞᱤᱧ ᱧᱮᱞᱮᱫ ᱠᱚᱣᱟ ᱦᱚᱲ ᱠᱚᱠᱚ ᱛᱤᱸᱜᱩ ᱵᱟᱲᱟᱜ ᱠᱟᱱᱟ᱾ ᱡᱟᱹᱥᱛᱤ ᱜᱮᱞᱤᱧ ᱞᱮᱴ ᱟᱠᱟᱫᱟ ᱛᱮᱦᱮᱧ ᱫᱚ᱾ ᱪᱟᱞᱟᱣ ᱛᱚᱨᱟ ᱜᱮ ᱯᱨᱮᱠᱴᱤᱥ ᱠᱟᱛᱮ ᱱᱚᱰᱮ ᱯᱮᱴᱟᱭ ᱯᱚᱨᱚᱴᱟ ᱟᱨ ᱜᱷᱩᱜᱽᱱᱤ ᱡᱚᱢ ᱦᱩᱭᱱᱟ᱾ ᱟᱨ ᱱᱩᱭ ᱫᱚ ᱚᱲᱟᱜ ᱠᱷᱚᱱ ᱠᱷᱟᱹᱡᱟᱹᱲᱤ ᱟᱹᱜᱩ ᱠᱟᱣᱱᱤᱡ ᱛᱮ ᱚᱱᱟ ᱠᱷᱟᱹᱡᱟᱹᱲᱤ ᱜᱮ ᱡᱚᱢ ᱠᱮᱫ ᱛᱟᱭᱟ, ᱟᱨ ᱤᱧ ᱫᱚ ᱵᱟᱹᱭ ᱵᱟᱹᱭ ᱛᱮ ᱚᱱᱟ ᱯᱚᱨᱚᱴᱟ ᱜᱤᱧ ᱡᱚᱢ ᱠᱮᱫᱟ᱾ ᱥᱚᱨᱤ ᱜᱟᱛᱮ ᱠᱚ, ᱯᱨᱮᱠᱴᱤᱥ ᱫᱚ ᱵᱟᱹᱧ ᱵᱷᱤᱰᱤᱭᱳ ᱞᱮᱫᱟ᱾ ᱟᱨ ᱱᱚᱰᱮ ᱡᱚᱢ ᱠᱟᱛᱮ ᱤᱧ ᱧᱮᱞ ᱮᱫᱟ ᱥᱚᱦᱚᱨ ᱨᱮ ᱛᱟᱞᱮ ᱠᱚ ᱟᱹᱠᱷᱨᱤᱧ ᱮᱫᱟ, ᱡᱟᱦᱟᱸ ᱫᱚ ᱟᱞᱮ ᱥᱮᱫ ᱦᱚᱸᱜᱼᱚ ᱱᱚᱝᱠᱟ ᱠᱚ ᱞᱚᱥᱠᱟᱱ ᱠᱟᱜᱼᱟ, ᱛᱟᱞᱮ ᱫᱟᱨᱮ ᱠᱷᱚᱱ ᱢᱟᱜ ᱟᱬᱜᱚ ᱠᱟᱛᱮ᱾ ᱚᱱᱟ ᱠᱚ ᱧᱮᱞ ᱠᱟᱛᱮ 11ᱴᱟ ᱨᱮᱱᱟᱜ ᱢᱤᱫᱴᱮᱱ ᱴᱨᱮᱱ ᱤᱧ ᱥᱟᱵ ᱠᱮᱫᱟ, ᱟᱨ ᱚᱸᱰᱮ ᱜᱮ ᱫᱩᱲᱩᱵ ᱫᱩᱲᱩᱵ ᱠᱤᱪᱷᱩ ᱵᱷᱤᱰᱤᱭᱳ ᱮᱰᱤᱴ ᱵᱟᱹᱠᱤ ᱛᱟᱦᱮᱸ ᱠᱟᱱᱟ, ᱚᱱᱟᱜᱤᱧ ᱮᱰᱤᱴ ᱠᱮᱫᱟ᱾ ᱟᱨ ᱱᱤᱛᱚᱜ ᱫᱚ ᱚᱲᱟᱜ ᱤᱧ ᱦᱮᱡ ᱮᱱᱟ᱾ ᱟᱨ ᱜᱟᱛᱮ ᱠᱚ, ᱟᱹᱰᱤ ᱟᱥᱟ ᱠᱟᱛᱮ ᱤᱧ ᱵᱷᱤᱰᱤᱭᱳᱧ ᱵᱮᱱᱟᱣ ᱮᱫᱟ, ᱚᱱᱟᱛᱮ ᱠᱟᱹᱴᱤᱡ ᱥᱟᱯᱳᱨᱴ ᱤᱧ ᱠᱷᱚᱡᱚᱜ ᱠᱟᱱᱟ᱾ ᱢᱟ ᱮᱱᱠᱷᱟᱱ ᱡᱚᱦᱟᱨ ᱜᱮ, ᱱᱟᱯᱟᱭ ᱛᱮ ᱛᱟᱦᱮᱱ ᱛᱟᱵᱚᱱ᱾